ᱜᱟᱛᱮ ᱠᱚ, ᱨᱤᱞᱤᱡᱚᱜ ᱠᱟᱱᱟ ᱟᱨ ᱢᱤᱫᱴᱤᱡ ᱥᱟᱱᱛᱟᱲᱤ upcoming super hit album video. ᱟᱨ ᱱᱚᱣᱟ ᱫᱚ ᱚᱠᱟ ᱪᱮᱱᱮᱞ ᱨᱮᱯᱮ ᱧᱟᱢᱟ ᱟᱨ ᱱᱚᱣᱟ ᱫᱚ ᱯᱷᱩᱞ ᱵᱷᱤᱰᱤᱭᱳ ᱛᱤᱥ ᱚᱰᱚᱠᱚᱜᱼᱟ, ᱚᱱᱟ ᱠᱚ ᱵᱟᱰᱟᱭ ᱞᱟᱹᱜᱤᱫ ᱯᱷᱩᱞ ᱵᱷᱤᱰᱤᱭᱳ ᱧᱮᱞ ᱛᱟᱵᱚᱱ ᱯᱮ᱾ ᱟᱨ ᱚᱠᱚᱭ ᱠᱚ ᱡᱩᱫᱤ ᱤᱧᱟᱹᱜ ᱪᱮᱱᱮᱞ ᱯᱮ ᱱᱟᱣᱟ ᱜᱮᱭᱟ, ᱛᱚᱵᱮ ᱥᱟᱵᱥᱠᱨᱟᱭᱤᱵ ᱛᱚᱨᱟ ᱠᱟᱜ ᱯᱮ ᱟᱨ ᱵᱮᱞ ᱱᱳᱴᱤᱯᱷᱤᱠᱮᱥᱚᱱ ᱫᱟᱵᱟᱣ ᱠᱟᱜ ᱯᱮ᱾ ᱛᱚ ᱜᱟᱛᱮ ᱠᱚ, ᱛᱚ ᱨᱳᱢᱤᱭᱳ ᱵᱟᱥᱠᱮᱭᱟᱜ ᱟᱞᱵᱟᱢ ᱵᱷᱤᱰᱤᱭᱳ ᱠᱚ ᱡᱩᱫᱤ ᱚᱠᱚᱭ ᱠᱚ ᱛᱟᱺᱜᱤ ᱨᱮᱯᱮ ᱛᱟᱦᱮᱸ ᱞᱮᱱᱟ, ᱛᱚ ᱩᱱᱠᱩ ᱵᱟᱠᱷᱨᱟ ᱟᱹᱰᱤ ᱨᱟᱹᱥᱠᱟᱹ ᱨᱮᱱᱟᱜ ᱠᱷᱚᱵᱚᱨ᱾ ᱛᱚ ᱱᱚᱣᱟ ᱢᱟᱲᱟᱝ ᱨᱮ ᱮᱜᱚᱨᱤ 2 ᱵᱞᱚᱠᱵᱟᱥᱴᱚᱨ, ᱚᱱᱟ ᱯᱚᱨᱮ ᱯᱩᱞᱤᱥ ᱵᱟᱹᱵᱩ, ᱛᱚ ᱚᱱᱟ ᱯᱚᱨᱮ ᱱᱚᱣᱟ ᱢᱚᱱᱮ ᱨᱮ ᱟᱢ, ᱛᱚ ᱚᱱᱟ ᱯᱚᱨᱮ ᱫᱚ ᱦᱩᱭᱩᱜ ᱠᱟᱱᱟ ᱫᱩᱞᱟᱹᱲ ᱥᱚᱱᱟ, ᱛᱚ ᱚᱱᱟ ᱯᱚᱨᱮ ᱫᱚ ᱥᱚᱡᱚᱱᱤ ᱨᱮ᱾ ᱛᱚ ᱯᱷᱟᱭᱱᱟᱞᱤ ᱟᱯᱮ ᱠᱚ ᱵᱟᱠᱷᱨᱟ ᱟᱨ ᱢᱤᱫᱴᱤᱡ ᱥᱩᱯᱟᱨ ᱦᱤᱴ ᱟᱞᱵᱟᱢ ᱟᱹᱜᱩ ᱠᱟᱛᱮ ᱦᱮᱡ ᱠᱟᱱᱟ᱾ ᱚᱱᱟ ᱟᱞᱵᱟᱢ ᱨᱮᱱᱟᱜ ᱧᱩᱛᱩᱢ ᱫᱚ ᱦᱩᱭᱩᱜ ᱠᱟᱱᱟ ᱜᱟᱰᱟ ᱯᱟᱨᱚᱢ ᱨᱮ᱾ ᱛᱚ ᱜᱟᱛᱮ ᱠᱚ, ᱛᱚ ᱱᱚᱣᱟ ᱟᱞᱵᱟᱢ ᱨᱮ ᱥᱤᱝᱜᱟᱨ ᱞᱮᱠᱟ ᱛᱮᱫᱚ ᱢᱮᱱᱟᱜ ᱠᱤᱱᱟ ᱚᱢᱚᱱ ᱢᱩᱨᱢᱩ ᱟᱨ ᱩᱱᱤ ᱥᱟᱞᱟᱜ ᱛᱮ ᱯᱷᱤᱢᱮᱞ ᱥᱤᱝᱜᱟᱨ ᱫᱚᱠᱤᱱ ᱦᱩᱭᱩᱜ ᱠᱟᱱᱟ ᱯᱚᱨᱟᱭᱱᱤ ᱥᱚᱨᱮᱱ᱾ ᱟᱨ ᱱᱚᱣᱟ ᱨᱮᱫᱚ ᱰᱟᱭᱨᱮᱠᱴᱚᱨ ᱞᱮᱠᱟ ᱛᱮᱫᱚ ᱢᱮᱱᱟᱜ ᱠᱤᱱᱟ ᱪᱷᱳᱴᱳ ᱞᱳᱦᱟᱨᱤ᱾ ᱟᱨ ᱱᱚᱣᱟ ᱫᱚ ᱢᱤᱫᱴᱤᱡ ᱱᱟᱣᱟ ᱤᱭᱩᱴᱩᱵᱽ ᱪᱮᱱᱮᱞ ᱨᱮ ᱴᱟᱭᱴᱮᱞ ᱠᱚ ᱨᱤᱞᱤᱡᱽ ᱠᱟᱜᱼᱟ ᱟᱨ ᱚᱱᱟ ᱪᱮᱱᱮᱞ ᱨᱮᱱᱟᱜ ᱧᱩᱛᱩᱢ ᱫᱚ ᱦᱩᱭᱩᱜ ᱠᱟᱱᱟ ᱥᱩᱱᱤᱞ ᱴᱩᱰᱩ ᱮᱱᱴᱟᱨᱴᱮᱱᱢᱮᱱᱴ᱾ ᱟᱨ ᱚᱱᱟ ᱨᱮᱱᱟᱜ ᱞᱤᱝᱠ ᱫᱚ ᱞᱟᱛᱟᱨ ᱨᱮᱜᱮᱧ ᱮᱢ ᱠᱟᱜᱼᱟ ᱱᱟᱦᱟᱜ᱾ ᱟᱨ ᱚᱠᱚᱭ ᱠᱚ ᱡᱩᱫᱤ ᱚᱱᱟ ᱪᱮᱱᱮᱞ ᱵᱟᱯᱮ ᱥᱟᱵᱥᱠᱨᱟᱭᱤᱵ ᱟᱠᱟᱫᱼᱟ, ᱛᱚ ᱪᱟᱞᱟᱣ ᱠᱟᱛᱮ ᱥᱟᱵᱥᱠᱨᱟᱭᱤᱵ ᱯᱮ᱾ ᱛᱚ ᱛᱤᱥᱚᱜ ᱯᱷᱩᱞ ᱵᱷᱤᱰᱤᱭᱳ ᱚᱰᱚᱠᱚᱜᱼᱟ ᱯᱩᱭᱞᱩ ᱨᱮ, ᱤᱱᱟᱹ ᱠᱷᱟᱱ ᱟᱯᱮ ᱴᱷᱮᱱ ᱱᱳᱴᱤᱯᱷᱤᱠᱮᱥᱚᱱ ᱥᱮᱴᱮᱨᱚᱜᱼᱟ᱾ ᱛᱚ ᱱᱚᱣᱟ ᱫᱚ ᱱᱤᱛᱚᱜ ᱫᱚ ᱴᱟᱭᱴᱮᱞ ᱠᱚ ᱨᱤᱞᱤᱡᱽ ᱟᱠᱟᱫᱼᱟ, ᱯᱷᱩᱞ ᱫᱚ ᱟᱹᱣᱨᱤ ᱠᱚ ᱨᱤᱞᱤᱡᱟ᱾ ᱟᱞᱚᱢ ᱴᱷᱮᱞᱟᱣᱟ ᱤᱭᱟ ᱜᱚᱲᱚᱢᱮᱭᱟ, ᱴᱟᱴᱤ ᱥᱮᱞᱮᱛᱤᱧ ᱫᱷᱟᱨᱟᱲ ᱫᱷᱟᱨᱟᱲ ᱟᱞᱚᱢ ᱴᱷᱮᱞᱟᱣᱟ᱾ ᱫᱤᱱ ᱫᱤᱱ ᱜᱮ ᱟᱢ ᱫᱚ ᱧᱟᱯᱟᱢ ᱱᱮᱰᱟᱢ ᱫᱚᱦᱚ᱾ ᱛᱚ ᱦᱮᱞᱳ ᱜᱟᱛᱮ ᱠᱚ, ᱦᱟᱨᱟ ᱨᱟᱠᱟᱵ ᱯᱨᱚᱰᱟᱠᱥᱚᱱ ᱯᱨᱮᱡᱮᱱᱴ ᱯᱟᱦᱴᱟ ᱠᱷᱚᱱ ᱢᱤᱫ super hit promo video release ᱟᱛᱮ ᱦᱮᱡ ᱟᱠᱟᱱᱟ᱾ ᱟᱨ ᱚᱱᱟ ᱯᱨᱳᱢᱳ ᱨᱮᱱᱟᱜ ᱧᱩᱛᱩᱢ ᱫᱚ ᱦᱩᱭᱩᱜ ᱠᱟᱱᱟ ᱫᱷᱟᱨᱟᱞ ᱫᱷᱟᱨᱟᱞ᱾ ᱴᱟᱴᱤ ᱥᱤᱞᱯᱤᱧ ᱫᱷᱟᱨᱟᱲ ᱫᱷᱟᱨᱟᱲ ᱤᱧ ᱫᱚᱧ ᱴᱷᱮᱞᱟᱣᱟ᱾ ᱮᱭᱟ ᱜᱚᱲᱚᱢᱮᱭᱟ, ᱴᱟᱴᱤ ᱥᱤᱞᱯᱤᱧ ᱫᱷᱟᱨᱟᱲ ᱫᱷᱟᱨᱟᱲ ᱤᱧ ᱫᱚᱧ ᱴᱷᱮᱞᱟᱣᱟ᱾ ᱟᱨ ᱱᱚᱣᱟ ᱨᱮᱫᱚ ᱥᱴᱟᱨ ᱞᱮᱠᱟᱛᱮ ᱫᱚ ᱢᱮᱱᱟᱜ ᱠᱤᱱᱟ ᱢᱚᱝᱜᱚᱞ ᱦᱟᱸᱥᱫᱟ ᱟᱨ ᱩᱱᱤ ᱥᱟᱞᱟᱜ ᱛᱮ ᱚᱧᱡᱚᱞᱤ ᱥᱚᱨᱫᱟᱨ᱾ ᱟᱨ ᱱᱚᱣᱟ ᱨᱮᱫᱚ ᱥᱤᱝᱜᱟᱨ ᱞᱮᱠᱟᱛᱮ ᱫᱚ ᱢᱮᱱᱟᱜ ᱠᱤᱱᱟ ᱩᱫᱚᱭ ᱢᱩᱨᱢᱩ ᱟᱨ ᱩᱱᱤ ᱥᱟᱞᱟᱜ ᱛᱮᱫᱚ ᱨᱩᱯᱟᱞᱤ ᱦᱮᱢᱵᱨᱚᱢ᱾ ᱟᱨ ᱱᱚᱣᱟ ᱨᱮᱫᱚ ᱯᱨᱚᱰᱭᱩᱥᱚᱨ ᱫᱚ ᱢᱮᱱᱟᱜ ᱠᱤᱱᱟ ᱱᱟᱦᱟᱜ ᱥᱤᱵᱩᱨᱟᱢ ᱦᱮᱢᱵᱨᱚᱢ ᱛᱟᱹᱠᱤᱱ᱾ ᱟᱨᱦᱚᱸ ᱱᱚᱣᱟ ᱫᱚ ᱢᱤᱫᱴᱤᱡ ᱯᱨᱳᱢᱳ ᱵᱷᱤᱰᱤᱭᱳ ᱜᱮ ᱨᱤᱞᱤᱡᱽ ᱠᱟᱱᱟ᱾ ᱟᱨ ᱚᱠᱚᱭ ᱠᱚ ᱡᱩᱫᱤ ᱵᱟᱯᱮ ᱧᱮᱞ ᱟᱠᱟᱫᱼᱟ, ᱛᱚ ᱞᱟᱛᱟᱨ ᱨᱮ ᱞᱤᱝᱠ ᱢᱮᱱᱟᱜᱼᱟ, ᱚᱸᱰᱮ ᱠᱷᱚᱱᱟᱜ ᱯᱮ ᱧᱮᱞ ᱫᱟᱲᱮᱭᱟᱜᱼᱟ᱾ ᱟᱨ ᱡᱩᱫᱤ ᱪᱮᱱᱮᱞ ᱨᱮᱯᱮ ᱱᱟᱣᱟ ᱜᱮᱭᱟ, ᱛᱚᱵᱮ ᱥᱟᱵᱥᱠᱨᱟᱭᱤᱵ ᱛᱚᱨᱟ ᱠᱟᱜ ᱯᱮ ᱟᱨ ᱵᱮᱞ ᱱᱳᱴᱤᱯᱷᱤᱠᱮᱥᱚᱱ ᱫᱟᱵᱟᱣ ᱠᱟᱜ ᱯᱮ᱾ ᱤᱱᱟᱹ ᱠᱷᱟᱱ ᱯᱳᱭᱞᱳ ᱨᱮ ᱟᱯᱮ ᱴᱷᱮᱱ ᱱᱚᱝᱠᱟᱱᱟᱜ ᱱᱟᱣᱟ ᱱᱟᱣᱟ, ᱱᱟᱣᱟ ᱱᱟᱣᱟ ᱟᱯᱰᱮᱴ ᱟᱹᱜᱩᱣᱟᱛᱮ ᱤᱧ ᱦᱤᱡᱩᱜᱼᱟ᱾ ᱤᱱᱟᱹ ᱠᱷᱟᱱ ᱢᱟ ᱮᱱᱠᱷᱟᱱ ᱯᱳᱭᱞᱳ ᱨᱮ ᱢᱩᱪᱟᱹᱫ ᱨᱮ ᱟᱯᱮ ᱠᱚᱴᱷᱮᱱ ᱡᱚᱦᱟᱨ, ᱡᱚᱦᱟᱨ, ᱡᱚᱦᱟᱨ᱾